ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱯᱷᱟᱹᱜᱩᱱ ᱵᱚᱸᱜᱟ 22 ᱟᱢᱤ ᱵᱟᱞᱮ ᱢᱟᱦᱟ ᱟᱨ ᱵᱟᱝ 14 ᱢᱟᱨᱪ᱾ ᱟᱨ ᱱᱤᱛᱚᱜ ᱫᱚ ᱪᱟᱞᱟᱜ ᱦᱩᱭᱩᱜ ᱠᱟᱱᱟ ᱞᱚᱫᱷᱟᱴ᱾ ᱫᱮᱞᱟ ᱵᱚ ᱞᱚᱫᱷᱟᱴ ᱵᱚ ᱥᱮᱱ ᱞᱮᱱ ᱜᱮ, ᱪᱮᱫ ᱠᱚ ᱚᱸᱰᱮ ᱧᱟᱢᱚᱜ ᱠᱟᱱᱟ᱾ ᱡᱟᱹᱥᱛᱤ ᱫᱚ ᱵᱟᱝ ᱡᱷᱟᱹᱞᱟ, ᱱᱚᱰᱮ ᱥᱩᱨ ᱜᱮᱭᱟ, ᱱᱚᱰᱮ ᱠᱷᱚᱱ 2-3 ᱠᱤᱞᱳᱢᱤᱴᱟᱨ ᱦᱩᱭᱩᱜᱼᱟ᱾ ᱟᱨ ᱜᱟᱹᱰᱤ ᱛᱮ ᱪᱟᱞᱟᱜ ᱦᱩᱭᱩᱜ ᱠᱟᱱᱟ ᱞᱚᱫᱷᱟᱴ ᱯᱚᱪᱚᱨ᱾ ᱫᱮᱞᱟ ᱞᱚᱫᱷᱟᱴ᱾ ᱪᱮᱫ ᱵᱟᱦᱟᱭ ᱟᱸᱡᱚᱢᱮᱫ ᱠᱟᱱᱟ ᱮᱱᱛᱮ? ᱱᱤᱛᱚᱜ ᱚᱱᱟ ᱦᱟᱴ ᱥᱮᱴᱮᱨ ᱦᱩᱭᱱᱟ, ᱫᱮᱞᱟ ᱵᱚ ᱠᱤᱨᱤᱧ ᱵᱟᱲᱟ ᱞᱮᱜᱮ ᱵᱚ᱾ ᱱᱚᱰᱮ ᱯᱚᱱᱤᱯᱚᱨᱤᱵᱟ ᱫᱚᱠᱟᱱ᱾ ᱟᱹᱰᱤ ᱮᱢᱟᱱ ᱛᱮᱭᱟᱜ ᱠᱚ ᱦᱟᱴ ᱟᱠᱟᱫᱼᱟ ᱱᱚᱰᱮ, ᱥᱟᱱᱟᱢ ᱦᱚᱲ ᱯᱮ ᱧᱮᱞ ᱫᱟᱲᱮᱭᱟᱜ ᱠᱟᱱ ᱛᱟᱵᱚᱱᱟ᱾ ᱦᱮᱸ, ᱱᱚᱜᱼᱚ ᱱᱚᱰᱮ ᱫᱚ ᱦᱟᱹᱠᱩ ᱠᱚ ᱦᱟᱴ ᱟᱠᱟᱫ ᱠᱚᱣᱟ᱾ ᱚᱱᱟ ᱠᱤᱨᱤᱧ ᱦᱩᱭᱱᱟ᱾ ᱠᱚᱸᱦᱰᱟ ᱟᱲᱟᱜ ᱵᱷᱟᱜᱽ ᱦᱩᱭᱩᱜ ᱠᱟᱱᱟ 10 ᱴᱟᱠᱟ ᱟᱨ ᱠᱟᱹᱬᱫᱤ ᱟᱲᱟᱜ ᱦᱩᱭᱩᱜ ᱠᱟᱱᱟ 5 ᱴᱟᱠᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱵᱟᱜᱚ ᱧᱚᱜ ᱵᱟᱪᱷᱟᱣ ᱦᱩᱭᱩᱜᱼᱟ᱾ ᱴᱚᱴᱠᱟ ᱴᱚᱴᱠᱟ ᱟᱲᱟᱜ᱾ 10 ᱴᱟᱠᱟ ᱛᱮ ᱵᱟᱨᱭᱟ ᱵᱷᱟᱜᱽ ᱨᱮ 20 ᱴᱟᱠᱟ, ᱵᱮᱥ ᱠᱟᱱᱟ, ᱵᱟᱨ ᱠᱟᱹᱨᱩ ᱟᱲᱟᱜ ᱱᱚᱰᱮ ᱠᱤᱨᱤᱧ ᱦᱩᱭᱱᱟ, ᱵᱷᱟᱜᱽ ᱦᱩᱭᱩᱜ ᱠᱟᱱᱟ 10 ᱴᱟᱠᱟ᱾ ᱱᱤᱛᱚᱜ ᱢᱟᱨᱠᱮᱴ ᱨᱮ ᱱᱚᱣᱟ ᱱᱟᱣᱟ ᱦᱮᱡ ᱟᱠᱟᱱᱟ, ᱚᱱᱟᱛᱮ ᱠᱟᱹᱴᱤᱡ ᱨᱮᱴ ᱰᱷᱮᱨ ᱧᱚᱜ ᱜᱮᱭᱟ᱾ ᱢᱟ ᱯᱚᱪᱚᱨ, ᱱᱚᱣᱟ ᱥᱟᱢᱵᱟᱣ ᱛᱟᱞᱟᱝ ᱢᱮ᱾ ᱱᱚᱣᱟ ᱪᱮᱫ ᱠᱟᱭᱨᱟ? ᱫᱮᱥᱤ ᱠᱟᱭᱨᱟ ᱵᱟ? ᱵᱷᱟᱜᱽ 10 ᱴᱟᱠᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱯᱩᱨᱟᱹ ᱵᱚᱸᱜᱟ ᱠᱟᱭᱨᱟ ᱟᱹᱰᱤ ᱪᱚᱨᱚᱠ ᱜᱮ ᱧᱮᱞᱚᱜ ᱠᱟᱱᱟ᱾ ᱱᱚᱰᱮ ᱵᱤᱞᱟᱹᱛᱤ ᱠᱤᱨᱤᱧ ᱦᱩᱭᱩᱜ ᱠᱟᱱᱟ ᱠᱤᱞᱳ 20 ᱴᱟᱠᱟ᱾ ᱡᱟᱹᱥᱛᱤ ᱫᱚ ᱵᱟᱝ ᱢᱟᱨᱟᱝᱟ, ᱦᱩᱰᱤᱧ ᱦᱩᱰᱤᱧ ᱜᱮᱭᱟ᱾ ᱟᱹᱰᱤ ᱪᱚᱨᱚᱠ ᱧᱮᱞᱚᱜ ᱠᱟᱱᱟ ᱫᱮᱥᱤ ᱵᱤᱞᱟᱹᱛᱤ᱾ ᱫᱮ, 1 ᱠᱤᱞᱳ ᱫᱮ᱾ ᱟᱨ ᱱᱚᱣᱟ ᱠᱚᱥᱞᱟ ᱟᱲᱟᱜ ᱫᱚ 10 ᱴᱟᱠᱟ ᱵᱷᱟᱜᱽ, ᱟᱹᱰᱤ ᱢᱟᱨᱟᱝ ᱢᱟᱨᱟᱝ ᱠᱚ ᱵᱷᱟᱜᱽ ᱟᱠᱟᱜᱼᱟ᱾ ᱠᱚᱦᱚᱸᱰᱟ ᱟᱲᱟᱜ ᱠᱤᱨᱤᱧ ᱦᱩᱭᱩᱜ ᱠᱟᱱᱟ, ᱦᱟᱸᱰᱮ ᱫᱚᱠᱚ ᱟᱹᱰᱤ ᱞᱚᱜᱚᱱ ᱠᱚ ᱪᱟᱵᱟ ᱠᱮᱜᱼᱟ, ᱢᱤᱫᱴᱟᱝ ᱵᱷᱟᱜᱽ ᱜᱮ ᱧᱟᱢ ᱞᱮᱱᱟ᱾ ᱢᱤᱫᱴᱟᱝ ᱵᱷᱟᱜᱽ ᱤᱫᱤ ᱦᱩᱭᱩᱜᱼᱟ᱾ ᱦᱟᱲᱟᱢ ᱜᱮᱭᱟ ᱥᱮ ᱱᱚᱣᱟ ᱫᱚ ᱠᱚᱲᱟ ᱜᱮ? ᱠᱚᱲᱟ ᱜᱮᱭᱟ᱾ ᱱᱚᱣᱟ ᱥᱟᱢᱵᱟᱣ ᱛᱟᱞᱟᱝ, ᱢᱤᱫᱴᱟᱝ ᱵᱷᱟᱜᱽ ᱤᱫᱤ ᱦᱩᱭᱩᱜᱼᱟ ᱱᱚᱰᱮ ᱠᱷᱚᱱ᱾ ᱫᱷᱩᱱᱤᱭᱟᱹ ᱥᱟᱠᱟᱢ ᱵᱷᱟᱜᱽ, ᱱᱚᱣᱟ ᱫᱚ 5 ᱴᱟᱠᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱢᱤᱫᱴᱟᱝ ᱤᱫᱤ ᱦᱩᱭᱩᱜ ᱠᱟᱱᱟ, ᱥᱟᱢᱵᱟᱣ ᱛᱟᱞᱟᱝ ᱢᱮ᱾ ᱥᱟᱦᱟᱨ ᱠᱚ ᱟᱹᱜᱩ ᱟᱠᱟᱜᱼᱟ᱾ ᱵᱷᱟᱜᱽ ᱪᱮᱫ ᱞᱮᱠᱟ? 20 ᱴᱟᱠᱟ᱾ 10 ᱴᱟᱠᱟ ᱛᱮ ᱮᱢᱚᱜ ᱢᱮ᱾ ᱵᱟᱝ᱾ ᱱᱩᱭ ᱠᱚᱲᱟ 10 ᱴᱟᱠᱟ ᱫᱚ ᱵᱟᱭ ᱮᱢᱚᱜ ᱠᱟᱱᱟ᱾ ᱟᱹᱰᱤ ᱪᱚᱨᱚᱠ ᱥᱟᱦᱟᱨ᱾ ᱛᱤᱱᱟᱹᱜ ᱠᱟᱛᱮ? 20 ᱴᱟᱠᱟ᱾ ᱢᱤᱫᱴᱟᱝ ᱵᱷᱟᱜᱽ ᱵᱚ ᱤᱫᱤᱭᱮᱜᱼᱟ᱾ ᱵᱩᱨᱩ ᱥᱮᱱ ᱵᱟᱵᱚ ᱛᱚᱨᱚ ᱟᱠᱟᱱ ᱛᱮ ᱟᱨ ᱡᱚᱢ ᱥᱟᱱᱟ ᱠᱟᱱᱟ, ᱢᱤᱫᱴᱟᱝ ᱵᱷᱟᱜᱽ ᱤᱫᱤ ᱦᱩᱭᱩᱜ ᱠᱟᱱᱟ᱾ ᱱᱚᱰᱮ ᱥᱟᱦᱟᱨ ᱟᱹᱰᱤ ᱞᱚᱜᱚᱱ ᱪᱟᱵᱟᱭᱮᱱᱟ, ᱢᱤᱫ ᱵᱮᱜᱽ ᱮ ᱟᱹᱜᱩ ᱞᱮᱫᱼᱟ ᱱᱩᱭ ᱠᱚᱲᱟ, ᱢᱤᱫ ᱰᱚᱸᱰᱮᱠ ᱨᱮ ᱪᱟᱵᱟᱭᱮᱱᱟ᱾ ᱡᱟᱦᱟᱸ ᱟᱹᱞᱤᱧ ᱢᱟᱲᱟᱝ ᱨᱮᱞᱤᱧ ᱠᱤᱨᱤᱧ ᱠᱮᱫ ᱛᱮ ᱢᱤᱫᱴᱟᱝ ᱵᱷᱟᱜᱽ ᱞᱤᱧ ᱧᱟᱢ ᱠᱮᱜᱼᱟ, ᱵᱟᱠᱷᱟᱱ ᱫᱚ ᱵᱟᱹᱞᱤᱧ ᱧᱟᱢ ᱠᱮᱭᱟ ᱪᱮᱫ ᱪᱚᱝ᱾ ᱦᱟᱣ ᱠᱚ ᱵᱷᱟᱜᱽ ᱟᱠᱟᱫ ᱠᱚᱣᱟ᱾ ᱵᱷᱟᱜᱽ ᱪᱮᱫ ᱞᱮᱠᱟ? 10 ᱴᱟᱠᱟ᱾ ᱵᱷᱟᱜᱽ 10 ᱴᱟᱠᱟ᱾ ᱟᱹᱰᱤ ᱠᱷᱮᱪᱲᱟ ᱦᱟᱣ ᱠᱚ ᱧᱮᱞᱚᱜ ᱠᱟᱱᱟ ᱱᱚᱰᱮ᱾ ᱡᱟᱦᱟᱸᱭ ᱱᱚᱣᱟ ᱦᱟᱴ ᱯᱮ ᱦᱤᱡᱩᱜ ᱠᱷᱟᱱ ᱫᱚ ᱦᱟᱣ ᱠᱚ ᱡᱷᱚᱛᱚ ᱞᱮᱠᱟᱱ ᱡᱤᱱᱤᱥ ᱯᱮ ᱧᱟᱢ ᱫᱟᱲᱮᱭᱟᱜᱼᱟ᱾ ᱨᱟᱭ ᱠᱚ, ᱥᱟᱦᱟᱨ ᱠᱚ᱾ ᱱᱚᱰᱮ ᱫᱚ ᱴᱮᱥᱱᱟᱨᱤ ᱫᱚᱠᱟᱱ ᱱᱚᱛᱮ ᱨᱮᱫᱚ ᱠᱚ ᱵᱟᱹᱭᱥᱟᱹᱣ ᱠᱟᱜᱼᱟ᱾ ᱴᱮᱥᱱᱟᱨᱤ ᱫᱚᱠᱟᱱ᱾ ᱱᱟᱦᱟᱜ ᱱᱚᱛᱮ ᱫᱚ ᱡᱚᱱᱚᱜ ᱠᱚ, ᱥᱟᱵᱚᱱ ᱠᱚ, ᱡᱷᱚᱛᱚ ᱞᱮᱠᱟᱱ ᱡᱤᱱᱤᱥ ᱧᱟᱢᱚᱜᱼᱟ᱾ ᱱᱚᱰᱮ ᱡᱤᱞ ᱠᱚᱴᱤᱝ ᱪᱟᱹᱞᱩ ᱟᱠᱟᱱᱟ᱾ ᱟᱨ ᱡᱤᱭᱚᱱ ᱠᱩᱡ ᱫᱚ 150 ᱟᱨ ᱜᱚᱡ ᱠᱩᱡ ᱫᱚ 200 ᱠᱟᱛᱮᱫ ᱠᱤᱞᱳ ᱱᱚᱰᱮ ᱟᱹᱠᱷᱨᱤᱧ ᱦᱩᱭᱩᱜ ᱠᱟᱱᱟ᱾ ᱯᱟᱪᱮᱫ ᱜᱚᱴᱟᱭ ᱚᱱᱠᱟ ᱪᱟᱹᱞᱩ ᱟᱠᱟᱱᱟ᱾ ᱱᱚᱰᱮ ᱜᱚᱢᱠᱮ ᱛᱤᱠᱤᱱ ᱟᱲᱟᱜ ᱠᱤᱱ ᱟᱹᱜᱩ ᱟᱠᱟᱫ᱾ ᱱᱚᱰᱮ ᱱᱩᱠᱤᱱ ᱴᱷᱮᱱ ᱫᱚ ᱮᱵᱷᱟᱭᱞᱮᱵᱚᱞ ᱟᱲᱟᱜ ᱜᱮ ᱧᱟᱢᱚᱜᱼᱟ᱾ ᱯᱤᱸᱰᱟᱹᱨᱯᱟᱲ ᱪᱚᱲᱫᱷᱟ᱾ ᱥᱟᱱᱟᱢ ᱠᱚᱵᱚ ᱡᱳᱜᱟᱡᱳᱜᱟ, ᱡᱟᱦᱟᱸ ᱛᱤᱱ ᱨᱮ ᱫᱚᱨᱠᱟᱨᱚᱜᱼᱟ ᱱᱚᱰᱮ ᱠᱷᱚᱱ ᱵᱚ ᱤᱫᱤ ᱢᱟ᱾ ᱢᱟᱱᱮ ᱡᱟᱦᱟᱸ ᱛᱤᱱ ᱨᱮᱜᱮ ᱵᱚ ᱫᱚᱨᱠᱟᱨᱟ ᱤᱱ ᱡᱚᱠᱷᱟᱜ ᱜᱮᱵᱚ ᱧᱟᱢᱟ ᱟᱲᱟᱜ, ᱠᱟᱹᱬᱫᱤ ᱟᱲᱟᱜ ᱥᱟᱶᱛᱮ ᱮᱢᱟᱱ ᱛᱮᱭᱟᱜ ᱟᱲᱟᱜ᱾ ᱡᱟᱦᱟᱸ ᱨᱮᱠᱤᱱ ᱟᱹᱜᱩᱭᱟ, ᱡᱟᱦᱟᱸ ᱨᱮᱠᱤᱱ ᱟᱹᱜᱩᱭᱟ ᱩᱱᱠᱤᱱ ᱫᱚ ᱵᱩᱨᱟᱹ ᱵᱩᱨᱟᱹ ᱠᱤᱱ ᱟᱹᱜᱩᱭᱟ᱾ ᱢᱟ ᱛᱚᱵᱮ ᱵᱟᱨᱭᱟ ᱵᱷᱟᱜᱽ ᱠᱤᱨᱤᱧ ᱦᱩᱭᱩᱜᱼᱟ᱾ ᱵᱟᱜᱚ ᱧᱚᱜᱟᱜ ᱛᱚ ᱢᱮᱱᱟᱜ ᱞᱤᱧᱟ᱾ ᱵᱟᱨᱭᱟ ᱵᱷᱟᱜᱽ ᱠᱤᱨᱤᱧ ᱦᱩᱭᱱᱟ, ᱯᱩᱨᱟᱹ ᱡᱷᱟᱠᱟᱥ ᱜᱮ ᱧᱮᱞᱚᱜ ᱠᱟᱱᱟ᱾ ᱟᱨ ᱵᱷᱟᱜᱽ ᱫᱚ ᱦᱩᱭᱩᱜ ᱠᱟᱱᱟ 5 ᱴᱟᱠᱟ, ᱡᱟᱹᱥᱛᱤ ᱫᱚ ᱵᱟᱝᱟ᱾ ᱡᱮᱢᱛᱤ ᱡᱷᱚᱛᱚ ᱦᱚᱲ ᱠᱚ ᱤᱫᱤ ᱫᱟᱲᱮᱭᱟᱜ ᱢᱟ, ᱡᱷᱚᱛᱚ ᱦᱚᱲ ᱠᱚ ᱡᱚᱢ ᱫᱟᱲᱮᱭᱟᱜ ᱢᱟ, ᱚᱱᱟ ᱞᱮᱠᱟ ᱱᱩᱠᱤᱱ ᱫᱚᱠᱤᱱ ᱵᱷᱟᱜᱽ ᱟᱠᱟᱜᱼᱟ, ᱡᱟᱹᱥᱛᱤ ᱫᱚ ᱵᱟᱝ, 5 ᱴᱟᱠᱟ᱾ ᱢᱟ ᱛᱚᱵᱮ ᱥᱟᱱᱟᱢ ᱠᱚᱵᱚ ᱤᱫᱤᱭᱟ ᱟᱨ ᱵᱚ ᱡᱳᱜᱟᱡᱳᱜᱟ, ᱵᱟᱯᱞᱟ ᱵᱷᱟᱸᱰᱟᱱ ᱟᱨ ᱡᱟᱦᱟᱸ ᱜᱮ ᱱᱚᱝᱠᱟᱱᱟᱜ ᱠᱟᱹᱢᱤ ᱦᱚᱨᱟ ᱦᱩᱭᱩᱜᱼᱟ, ᱱᱚᱰᱮ ᱠᱷᱚᱱ ᱵᱚ ᱤᱫᱤ ᱢᱟ᱾ ᱱᱤᱛᱚᱜ ᱫᱚ ᱪᱟᱞᱟᱣ ᱦᱩᱭᱩᱜ ᱠᱟᱱᱟ, ᱟᱹᱰᱤ ᱮᱢᱟᱱ ᱛᱮᱭᱟᱜ ᱠᱤᱨᱤᱧ ᱦᱩᱭᱱᱟ, ᱢᱤᱫ ᱵᱮᱜᱽ᱾ ᱞᱚᱫᱷᱟ ᱦᱟᱴ ᱢᱮᱱᱛᱮ ᱱᱚᱰᱮ ᱵᱚ ᱵᱟᱰᱟᱭᱟ, ᱥᱟᱱᱟᱢ ᱠᱚ ᱩᱭᱦᱟᱹᱨ ᱠᱟᱜ ᱯᱮ, ᱞᱚᱫᱷᱟ ᱦᱟᱴ᱾ ᱟᱨ ᱱᱚᱰᱮ ᱫᱚ ᱵᱟᱞᱮ ᱢᱟᱦᱟ ᱟᱨ ᱡᱟᱹᱨᱩ ᱢᱟᱦᱟ ᱫᱤᱱ ᱨᱮᱜᱮ ᱦᱟᱴ ᱦᱩᱭᱩᱜᱼᱟ, ᱢᱚᱝᱜᱚᱞᱵᱟᱨ ᱟᱨ ᱥᱩᱠᱩᱞᱵᱟᱨ᱾ ᱥᱮᱛᱟᱜ ᱵᱮᱲᱟ 7ᱴᱟ ᱨᱮ ᱦᱟᱴ ᱦᱩᱭᱩᱜᱼᱟ ᱱᱚᱰᱮ᱾ ᱟᱨ ᱥᱟᱱᱟᱢ ᱠᱚᱵᱚ ᱥᱮᱴᱮᱨᱚᱜᱼᱟ ᱞᱚᱫᱷᱟ ᱦᱟᱴ᱾ ᱥᱮᱛᱟᱜ ᱵᱮᱲᱟ ᱵᱚ ᱥᱮᱴᱮᱨᱚᱜᱼᱟ, ᱠᱤᱨᱤᱧᱟᱵᱚ, ᱴᱚᱴᱠᱟ ᱡᱤᱱᱤᱥ ᱦᱚᱸ ᱵᱚ ᱧᱟᱢ ᱫᱟᱲᱮᱭᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾